ᱥᱴᱩᱰᱮᱱᱴ ᱤᱭᱩᱱᱤᱭᱚᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱦᱟᱦᱟᱲᱟ, ᱦᱟᱦᱟᱲᱟ ᱢᱤᱫ ᱠᱷᱚᱵᱚᱨ ᱨᱟᱠᱟᱵ ᱦᱤᱡᱩᱜ ᱠᱟᱱᱟ ᱥᱟᱱᱛᱟᱞ ᱯᱚᱨᱜᱚᱱᱟ ᱠᱷᱚᱱ᱾ ᱥᱟᱱᱛᱟᱞ ᱯᱚᱨᱜᱚᱱᱟ ᱠᱷᱚᱱ ᱦᱟᱦᱟᱲᱟ ᱢᱤᱫ ᱠᱷᱚᱵᱚᱨ ᱨᱟᱠᱟᱵ ᱦᱤᱡᱩᱜ ᱠᱟᱱᱟ, ᱡᱟᱦᱟᱸ ᱫᱚ ᱥᱟᱱᱛᱟᱞ ᱥᱴᱩᱰᱮᱱᱴ ᱤᱭᱩᱱᱤᱭᱚᱱ ᱠᱚ ᱫᱟᱹᱵᱤ ᱠᱚ ᱫᱚᱦᱚ ᱟᱠᱟᱫᱟ, ᱥᱟᱱᱛᱟᱞᱤ ᱞᱤᱯᱤ ᱚᱞ ᱪᱤᱠᱤ ᱢᱩᱨᱫᱟᱵᱟᱫ, ᱢᱩᱨᱫᱟᱵᱟᱫ ᱫᱚᱦᱚ ᱟᱠᱟᱫᱟ᱾ ᱥᱞᱳᱜᱟᱱ ᱮᱢ ᱠᱟᱛᱮ ᱠᱚ ᱵᱤᱨᱳᱫᱷᱤᱛᱟ ᱥᱟᱢᱱᱟ ᱥᱟᱢᱱᱤ, ᱡᱟᱦᱟᱸ ᱫᱚ ᱫᱤᱥᱚᱜ ᱠᱟᱱᱟ ᱥᱟᱱᱛᱟᱞ ᱯᱚᱨᱜᱚᱱᱟ ᱠᱷᱚᱱ ᱥᱟᱱᱛᱟᱞ ᱥᱴᱩᱰᱮᱱᱴ ᱤᱭᱩᱱᱤᱭᱚᱱ ᱫᱟᱹᱵᱤ ᱠᱚ ᱫᱚᱦᱚ ᱟᱠᱟᱫᱟ, ᱥᱟᱱᱛᱟᱞᱤ ᱞᱤᱯᱤ ᱠᱳᱱᱳ ᱵᱷᱟᱵᱽ ᱨᱮ ᱱᱚᱰᱮ ᱪᱟᱹᱞᱩ ᱵᱟᱝ ᱜᱟᱱᱚᱜᱼᱟ, ᱡᱟᱦᱟᱸ ᱫᱚ ᱢᱮᱱ ᱠᱟᱫᱟ ᱠᱚ ᱢᱩᱨᱫᱟᱵᱟᱫ, ᱥᱟᱱᱛᱟᱞᱤ ᱞᱤᱯᱤ ᱢᱩᱨᱫᱟᱵᱟᱫ᱾ ᱟᱹᱰᱤ ᱦᱟᱦᱟᱲᱟ ᱠᱟᱛᱷᱟ ᱠᱚ ᱢᱮᱱ ᱥᱚᱫᱚᱨ ᱠᱟᱫᱟ ᱠᱚ᱾ ᱪᱚᱞᱚ ᱱᱤᱛ ᱫᱚ ᱪᱮᱫ ᱠᱚ ᱢᱮᱱ ᱠᱟᱫᱟ ᱟᱸᱡᱚᱢᱟᱵᱚᱱ᱾ ᱪᱚᱞᱚ ᱪᱮᱫ ᱠᱚ ᱢᱮᱱᱫᱟ᱾ ᱚᱞ ᱪᱤᱠᱤ ᱞᱤᱯᱤ ᱵᱟᱵᱚᱫ ᱛᱮ ᱵᱤᱨᱳᱫᱷ ᱞᱮ ᱛᱤᱸᱜᱩ ᱟᱠᱟᱱᱟ᱾ ᱟᱨ ᱱᱚᱣᱟ ᱞᱟᱹᱜᱤᱫ ᱫᱚ ᱟᱞᱮ ᱟᱹᱰᱤ ᱠᱮᱴᱮᱡ ᱢᱚᱱᱮ ᱛᱮᱞᱮ ᱜᱚᱴᱟᱣ ᱠᱟᱫᱟ ᱡᱮ ᱟᱞᱮ ᱱᱚᱰᱮ ᱥᱟᱱᱛᱟᱞ ᱯᱟᱨᱜᱟᱱᱟ ᱨᱮ ᱚᱞ ᱪᱤᱠᱤ ᱵᱟᱞᱮ ᱠᱩᱥᱤᱭᱟᱜᱼᱟ᱾ ᱟᱨ ᱱᱚᱣᱟ ᱫᱚ ᱱᱚᱣᱟ ᱤᱭᱟᱹ ᱛᱮᱞᱮ ᱢᱮᱱᱫᱟ, ᱪᱮᱫᱟᱜ ᱡᱮ ᱮᱱᱟᱱ ᱠᱷᱚᱡ ᱟᱞᱮ ᱡᱟᱱᱟᱢ ᱠᱷᱚᱡ ᱚᱠᱟᱴᱟᱜ ᱵᱷᱟᱥᱟ ᱞᱮ ᱪᱮᱫ ᱟᱠᱟᱫᱟ ᱟᱨ ᱞᱮ ᱨᱚᱲ ᱟᱹᱜᱩᱭᱮᱫ ᱠᱟᱱᱟ, ᱚᱱᱟ ᱪᱷᱟᱰᱟ ᱠᱟᱛᱮ ᱱᱤᱛᱚᱜ ᱱᱚᱣᱟ ᱵᱟᱞᱮ ᱟᱯᱱᱟᱨᱟ᱾ ᱡᱩᱫᱤ ᱱᱚᱝᱠᱟ ᱜᱮ ᱛᱟᱦᱮᱸ ᱠᱟᱱ ᱠᱷᱟᱡ ᱚᱞ ᱪᱤᱠᱤ ᱪᱮᱫᱟᱜ ᱩᱱᱟᱹᱜ ᱫᱤᱱ ᱫᱚ ᱪᱮᱫ ᱠᱚ ᱡᱟᱹᱯᱤᱫ ᱟᱠᱟᱫ ᱛᱟᱦᱮᱱᱟ? ᱪᱮᱫ ᱱᱤᱛᱚᱜ ᱜᱮ ᱱᱚᱣᱟ ᱚᱠᱛᱚ ᱨᱮᱱᱟᱜ 2023 ᱨᱮ ᱩᱱᱟᱹᱜ ᱫᱤᱱ ᱪᱟᱵᱟᱭᱮᱱᱟ ᱟᱨ ᱱᱤᱛᱚᱜ ᱚᱞ ᱪᱤᱠᱤ ᱠᱚ ᱡᱟᱱᱟᱢ ᱩᱰᱩᱠ ᱫᱟ, ᱥᱮ ᱱᱤᱛᱚᱜ ᱠᱚ ᱢᱮᱱᱫᱟ ᱵᱚᱞᱮ ᱱᱤᱛᱚᱜ ᱚᱞ ᱪᱤᱠᱤ ᱞᱟᱹᱜᱩ ᱦᱚᱱᱟ ᱪᱟᱦᱤᱭᱮ? ᱮᱱᱟᱱ ᱨᱮ ᱩᱱᱠᱩ ᱨᱮᱱ ᱯᱩᱨᱵᱚᱡᱽ ᱪᱮᱫᱟᱜ ᱵᱟᱠᱚ ᱤᱭᱟᱹ ᱞᱮᱫᱟ? ᱪᱮᱫ ᱞᱮᱠᱟ ᱟᱵᱚ ᱱᱤᱛᱚᱜ ᱵᱚᱱ ᱪᱤᱠᱟᱹᱭᱮᱫ ᱠᱟᱱᱟ ᱡᱮ ᱟᱵᱚᱣᱟᱜ ᱚᱠᱟ ᱮᱱᱟᱱ ᱠᱷᱚᱱ ᱛᱟᱦᱮᱸ ᱠᱟᱱᱟ ᱚᱱᱟ ᱡᱤᱱᱤᱥ ᱟᱨ ᱱᱤᱛᱚᱜ ᱟᱵᱚ ᱚᱱᱟᱨᱮ ᱠᱟᱭᱚᱢ ᱢᱮᱱᱟᱜ ᱵᱚᱱᱟ᱾ ᱟᱨ ᱱᱤᱛᱚᱜ ᱱᱤᱭᱟᱹ ᱢᱚᱛᱚ ᱛᱮᱫᱚ ᱵᱟᱝ, ᱟᱵᱚ ᱵᱚᱱ ᱧᱮᱞ ᱞᱮᱠᱷᱟᱡ ᱵᱮᱭᱟᱱ ᱨᱮᱦᱚᱸ, ᱟᱵᱚ ᱵᱚᱱ ᱧᱮᱞᱮᱫ ᱠᱟᱱᱟ ᱤᱝᱞᱤᱥ ᱨᱮᱦᱚᱸ ᱥᱮ ᱥᱟᱱᱛᱷᱟᱞᱤ ᱨᱮᱦᱚᱸ ᱥᱮ ᱮᱴᱟᱜ ᱵᱷᱟᱥᱟ ᱨᱮᱦᱚᱸ, ᱥᱚᱝᱥᱠᱨᱤᱛ ᱨᱮᱦᱚᱸ, ᱮᱠ ᱵᱚᱪᱚᱱ, ᱫᱳ ᱵᱚᱪᱚᱱ, ᱛᱤᱱ ᱵᱚᱪᱚᱱ ᱛᱟᱦᱮᱱ ᱠᱟᱱᱟ, ᱵᱚᱦᱩ ᱵᱚᱪᱚᱱ ᱛᱟᱦᱮᱱ ᱠᱟᱱᱟ᱾ ᱛᱚᱵᱮ ᱱᱚᱣᱟ ᱨᱮ ᱟᱵᱚ ᱵᱚᱱ ᱧᱮᱞ ᱮᱫᱟ, ᱚᱠᱟ ᱵᱮᱭᱟᱱ ᱠᱟᱱᱟ ᱚᱱᱟ ᱦᱚᱸᱠᱚ ᱵᱟᱹᱲᱤᱡ ᱮᱫᱟ, ᱟᱨ ᱞᱤᱯᱤ ᱢᱟ ᱥᱮ ᱵᱟᱹᱲᱤᱡ ᱜᱮ, ᱟᱨ ᱢᱤᱢᱤᱫ ᱡᱤᱱᱤᱥ ᱟᱵᱚᱣᱟᱜ ᱠᱟᱞᱪᱟᱨ ᱨᱮᱦᱚᱸ ᱥᱚᱸᱜᱮ ᱥᱚᱸᱜᱮ ᱛᱮ ᱟᱵᱚᱣᱟᱜ ᱥᱚᱝᱥᱠᱨᱤᱛᱤ ᱨᱮᱦᱚᱸ ᱢᱩᱥᱠᱤᱞᱟᱜ ᱡᱟᱱᱟᱢᱚᱜ ᱠᱟᱱᱟ᱾ ᱡᱮᱞᱮᱠᱟ ᱟᱵᱚ ᱵᱚᱱ ᱧᱮᱞ ᱮᱫᱟ, ᱚᱱᱟ ᱵᱚᱱ ᱨᱚᱲ ᱠᱮᱫᱟ, ᱟᱭᱢᱟ ᱦᱚᱲ ᱠᱚ ᱨᱚᱲ ᱠᱮᱫᱟ, ᱢᱤᱫ ᱦᱚᱲ ᱵᱟᱨ ᱦᱚᱲ ᱥᱮ ᱟᱵᱚ ᱵᱚᱱ ᱨᱚᱲᱮᱫ ᱠᱟᱱᱟ, ᱤᱧ ᱴᱷᱮᱡ ᱠᱷᱩᱫ ᱤᱧ, ᱟᱨ ᱩᱱᱠᱩ ᱫᱚᱠᱚ ᱢᱮᱱᱮᱫ ᱠᱟᱱᱟ ᱟᱹᱵᱤᱱ ᱥᱮ ᱟᱹᱞᱤᱧ, ᱚᱱᱠᱟ ᱠᱚ ᱨᱚᱲᱮᱫ ᱠᱟᱱᱟ᱾ ᱚᱠᱟ ᱫᱚ ᱟᱵᱚ ᱱᱚᱰᱮ ᱵᱚᱱ, ᱟᱵᱚᱣᱟᱜ ᱥᱚᱝᱥᱠᱨᱤᱛᱤ ᱚᱠᱟ ᱟᱹᱨᱤᱪᱟᱹᱞᱤ ᱛᱟᱦᱮᱱ ᱠᱟᱱᱟ, ᱵᱟᱯᱞᱟ ᱵᱤᱦᱟᱹ ᱦᱩᱭ ᱠᱟᱛᱮ ᱵᱟᱦᱚᱧᱦᱟᱨ ᱥᱮ ᱞᱟᱹᱴᱩ ᱦᱚᱲ ᱥᱚᱢᱢᱟᱱᱤᱛ ᱮᱢ ᱠᱟᱛᱮ ᱚᱱᱟ ᱟᱵᱮᱱ ᱫᱚᱵᱚᱱ ᱵᱮᱣᱦᱟᱨᱮᱫ ᱠᱟᱱᱟ᱾ ᱱᱚᱣᱟ ᱦᱚᱸ ᱢᱤᱫᱴᱮᱡ ᱵᱟᱹᱲᱤᱡᱟᱜ ᱠᱟᱱᱟ᱾ ᱟᱨ ᱢᱤᱫᱴᱮᱡ ᱡᱤᱱᱤᱥ ᱥᱚᱝᱥᱠᱨᱤᱛᱤ ᱟᱵᱚᱣᱟᱜ ᱯᱚᱨᱚᱵᱽ ᱯᱩᱨᱵᱟᱥ ᱚᱠᱟᱴᱟᱜ ᱥᱚᱦᱨᱟᱭ ᱯᱚᱨᱚᱵᱽ ᱵᱚᱱ ᱢᱟᱱᱟᱣᱮᱫ ᱠᱟᱱ, ᱩᱱᱠᱩ ᱯᱮ ᱫᱤᱱ ᱠᱚ ᱢᱟᱱᱟᱣᱮᱫ ᱠᱟᱱᱟ ᱟᱨ ᱟᱵᱚ ᱢᱚᱬᱮ ᱫᱤᱱ ᱵᱚᱱ ᱢᱟᱱᱟᱣᱮᱫ ᱠᱟᱱᱟ᱾ ᱟᱨ ᱩᱱᱠᱩ ᱚᱠᱟ ᱟᱠᱚ ᱠᱚ ᱢᱮᱱᱮᱫ ᱠᱟᱱᱟ, ᱱᱩᱠᱩ ᱠᱚ ᱵᱟᱹᱲᱤᱡ ᱮᱫ ᱠᱟᱱᱟ, ᱢᱮᱱᱠᱷᱟᱱ ᱱᱚᱣᱟ ᱫᱚ ᱟᱥᱞᱤᱭᱟᱛ ᱵᱟᱝ ᱠᱟᱱᱟ᱾ ᱛᱤᱱᱨᱮ ᱟᱵᱚ ᱵᱚᱱ ᱧᱮᱞ ᱠᱮᱭᱟ ᱥᱚᱦᱨᱟᱭ ᱯᱚᱨᱚᱵᱽ ᱟᱵᱚ ᱢᱚᱬᱮ ᱫᱤᱱ ᱵᱚᱱ ᱢᱟᱱᱟᱣᱮᱫ ᱠᱟᱱᱟ, ᱢᱚᱬᱮ ᱫᱤᱱ ᱨᱮᱭᱟᱜ ᱢᱤᱢᱤᱫ ᱞᱮᱠ ᱵᱷᱟᱜᱽ ᱢᱮᱱᱟᱜ ᱛᱟᱵᱚᱱᱟ, ᱟᱨ ᱮᱠᱮᱱ ᱯᱷᱟᱞᱛᱩ ᱜᱮ ᱫᱚ ᱵᱟᱵᱚᱱ ᱢᱟᱱᱟᱣ ᱮᱫᱟ᱾ ᱟᱨ ᱡᱩᱫᱤ ᱚᱱᱠᱟ ᱜᱮ ᱩᱱᱟᱹᱜ ᱚᱵᱡᱮᱠᱥᱚᱱ ᱛᱟᱦᱮᱸ ᱠᱟᱱ ᱛᱟᱠᱚᱣᱟ, ᱛᱚᱵᱮ ᱪᱮᱫᱟᱜ ᱱᱤᱛᱚᱜ 2023 ᱨᱮᱜᱮ ᱪᱮᱫᱟᱜ, ᱮᱱᱟᱱ ᱠᱷᱚᱱ ᱪᱮᱫᱟᱜ ᱵᱟᱝ ᱛᱟᱦᱮᱸ ᱠᱟᱱ ᱛᱟᱠᱚᱣᱟ? ᱱᱤᱭᱟᱹ ᱜᱮ ᱟᱞᱮᱭᱟᱜ ᱵᱤᱨᱳᱫᱷ ᱫᱚ, ᱡᱮᱢᱚᱱ 23 ᱨᱮᱜᱮ ᱪᱮᱫᱟᱜ, ᱮᱱᱟᱱ ᱠᱷᱚᱱ ᱪᱮᱫᱟᱜ ᱵᱟᱝ ᱛᱟᱦᱮᱸ ᱠᱟᱱ ᱛᱟᱠᱚᱣᱟ? ᱱᱤᱭᱟᱹ ᱜᱮ ᱟᱞᱮᱭᱟᱜ ᱵᱤᱨᱳᱫᱷ ᱫᱚ, ᱡᱮᱢᱚᱱ ᱱᱚᱣᱟ ᱚᱞ ᱪᱤᱠᱤ ᱞᱤᱯᱤ ᱟᱞᱮ ᱥᱟᱱᱛᱟᱲ ᱯᱟᱨᱜᱟᱱᱟ ᱨᱮ ᱵᱟᱞᱮ ᱪᱟᱞᱟᱣ ᱦᱚᱪᱚᱜᱼᱟ᱾ ᱟᱨ ᱡᱩᱫᱤ ᱥᱟᱞᱠᱷᱟᱱ ᱢᱩᱨᱢᱩ ᱱᱚᱣᱟᱭ ᱢᱮᱱᱮᱫ ᱠᱟᱱ ᱠᱷᱟᱡ, ᱩᱱᱟᱹᱜ ᱫᱤᱱ ᱫᱚ ᱪᱮᱫ ᱮ ᱪᱤᱠᱟᱹᱭᱮᱫ ᱛᱟᱦᱮᱱᱟ? ᱱᱤᱛᱚᱜ ᱦᱟᱲᱟᱢᱚᱜ ᱠᱟᱱᱟ ᱟᱨ ᱱᱤᱛᱚᱜ ᱚᱞ ᱪᱤᱠᱤ ᱛᱤᱸᱜᱩᱭ ᱞᱟᱹᱜᱤᱫ ᱮ ᱢᱮᱱᱮᱫ ᱠᱟᱱᱟ᱾ ᱡᱩᱫᱤ ᱟᱜᱟᱨ ᱮᱱᱟᱱ ᱠᱷᱚᱡ ᱢᱮᱱᱮᱫ ᱠᱟᱱ ᱠᱷᱟᱡ, ᱪᱮᱫᱟᱜ ᱟᱡ ᱨᱮᱱ ᱩᱱᱟᱹᱜ ᱩᱲᱤᱥᱥᱟ ᱨᱮᱱ ᱢᱮᱱᱟᱜ ᱠᱚᱣᱟ, ᱩᱲᱤᱥᱥᱟ ᱨᱮᱱ ᱦᱚᱲ ᱪᱮᱫ ᱞᱟᱹᱜᱤᱫ ᱵᱟᱭ ᱡᱟᱜᱽᱨᱩᱠ ᱞᱮᱫ ᱠᱚᱣᱟ? ᱩᱱᱟᱹᱜ ᱫᱤᱱ ᱫᱚᱭ ᱡᱟᱹᱯᱤᱫ ᱠᱟᱜ ᱛᱟᱦᱮᱱᱟ, ᱩᱲᱤᱥᱥᱟ ᱠᱷᱚᱡ ᱠᱚ ᱞᱟᱜᱟ ᱠᱮᱫᱮᱭᱟ, ᱱᱤᱛᱚᱜ ᱥᱟᱱᱛᱟᱲ ᱯᱟᱨᱜᱟᱱᱟ ᱨᱮ ᱚᱞ ᱪᱤᱠᱤ ᱟᱹᱜᱩᱭ ᱨᱮᱭᱟᱜ᱾ ᱟᱨᱮ ᱟᱯᱱᱟ ᱫᱮᱥ ᱨᱮ, ᱟᱢᱟᱜ ᱡᱟᱭᱜᱟ ᱨᱮ ᱩᱲᱤᱥᱥᱟ ᱨᱮ ᱱᱚᱣᱟ ᱞᱟᱹᱜᱩᱭ ᱢᱮᱥᱮ, ᱠᱳᱭ ᱫᱤᱠᱠᱟᱛ ᱵᱟᱹᱱᱩᱜᱼᱟ᱾ ᱢᱮᱱᱠᱷᱟᱱ ᱥᱟᱱᱛᱟᱲ ᱯᱟᱨᱜᱟᱱᱟ ᱨᱮ ᱟᱞᱮ ᱚᱞ ᱪᱤᱠᱤ ᱞᱤᱯᱤ ᱵᱟᱞᱮ ᱞᱟᱹᱜᱩ ᱦᱚᱪᱚᱣᱟᱜᱼᱟ᱾ ᱟᱞᱮᱭᱟᱜ ᱱᱤᱭᱟᱹ ᱜᱮ, ᱱᱤᱭᱟᱹ ᱢᱮᱱ ᱠᱟᱛᱮ ᱜᱮ ᱤᱧᱤᱧ ᱢᱩᱪᱟᱹᱫ ᱮᱫ ᱠᱟᱱᱟ᱾ ᱟᱢᱟᱜ ᱧᱩᱛᱩᱢ ᱪᱮᱫ? ᱨᱮᱠᱷᱟ ᱴᱩᱰᱩ᱾ ᱥᱟᱱᱛᱟᱲ ᱯᱟᱨᱜᱟᱱᱟ ᱥᱴᱩᱰᱮᱱᱴ ᱤᱭᱩᱱᱤᱭᱚᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱲ ᱯᱟᱨᱜᱟᱱᱟ ᱥᱴᱩᱰᱮᱱᱴ ᱤᱭᱩᱱᱤᱭᱚᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱮᱵᱽᱱᱟᱜᱚᱨᱤ ᱞᱤᱯᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱮᱵᱽᱱᱟᱜᱚᱨᱤ ᱞᱤᱯᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱮᱵᱽᱱᱟᱜᱚᱨᱤ ᱞᱤᱯᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱚᱞᱪᱤᱠᱤ ᱞᱤᱯᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱞᱤᱯᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱞᱠᱷᱟᱱ ᱢᱩᱨᱢᱩ कौन है? बिन बिंदी का लोटा है। सालखान मुर्मू कौन है? बिन बिंदी का लोटा है। सालखान मुर्मू कौन है? बिन बिंदी का लोटा है। ᱚᱞᱪᱤᱠᱤ ᱯᱨᱮᱢᱤ᱾ ᱩᱲᱤᱥᱥᱟ ᱵᱷᱟᱜᱚ᱾ ᱚᱞᱪᱤᱠᱤ ᱯᱨᱮᱢᱤ᱾ ᱩᱲᱤᱥᱥᱟ ᱵᱷᱟᱜᱚ᱾ ᱟᱨ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾